ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱠᱤᱪᱷᱩ ᱜᱟᱱ ᱥᱚᱨᱴ ᱴᱟᱭᱤᱯ ᱠᱚᱥᱪᱮᱱ ᱮᱱᱥᱟᱨ ᱞᱟᱹᱭ ᱛᱮᱵᱚᱱ ᱜᱟᱞᱚᱪᱟ᱾ ᱛᱟᱦᱚᱞᱮ ᱪᱚᱞᱚ ᱠᱚᱥᱪᱮᱱ ᱥᱮᱱ ᱜᱮᱵᱚᱱ ᱢᱟᱲᱟᱝᱚᱜᱼᱟ᱾ ᱯᱳᱭᱞᱳ ᱨᱮᱱᱟᱜ ᱠᱩᱠᱞᱤ, ᱠᱷᱮᱨᱣᱟᱞ ᱥᱚᱨᱮᱱ ᱫᱚ ᱚᱠᱟ ᱜᱟᱭᱟᱱ ᱯᱩᱛᱷᱤ ᱠᱷᱟᱹᱛᱤᱨ ᱥᱟᱦᱤᱛᱛᱚ ᱮᱠᱟᱰᱮᱢᱤ ᱱᱟᱣᱟ ᱫᱤᱞᱞᱤ ᱠᱷᱚᱱ ᱥᱤᱨᱯᱟᱹᱭ ᱧᱟᱢ ᱟᱠᱟᱫᱟᱭ ᱟᱨ ᱛᱤᱱᱟᱹᱜ ᱥᱟᱞ ᱨᱮ? ᱛᱮᱞᱟ, ᱪᱮᱫ ᱨᱮ ᱪᱤᱠᱟᱹᱭᱮᱱ ᱜᱟᱭᱟᱱ ᱠᱷᱟᱹᱛᱤᱨ, ᱥᱟᱞ ᱫᱚ 2007 ᱥᱟᱞ ᱨᱮ᱾ ᱥᱟᱱᱛᱟᱞᱤ ᱦᱚᱲ ᱠᱟᱛᱷᱟ ᱪᱮᱛᱟᱱ ᱨᱮ ᱢᱟᱲᱟᱝ ᱩᱛᱟᱹᱨ PhD ᱫᱚ ᱚᱠᱚᱭᱮ ᱧᱟᱢ ᱟᱠᱟᱫᱟ ᱟᱨ ᱚᱠᱟ ᱠᱷᱚᱱ? ᱛᱮᱞᱟ, ᱫᱷᱚᱱᱮᱥᱣᱚᱨ ᱢᱟᱹᱡᱷᱤ, ᱨᱟᱸᱪᱤ ᱡᱮᱜᱮᱛ ᱵᱤᱨᱫᱟᱹᱜᱟᱲ ᱠᱷᱚᱱ᱾ ᱥᱟᱱᱛᱟᱞᱤ ᱚᱱᱚᱞᱤᱭᱟᱹ ᱠᱚ ᱢᱩᱫᱽᱨᱮ ᱚᱠᱚᱭ ᱯᱩᱭᱞᱩ ᱰᱚᱠᱴᱚᱨᱮᱴ ᱩᱯᱟᱫᱷᱤ ᱢᱟᱹᱱ ᱮ ᱧᱟᱢ ᱟᱠᱟᱫᱟ? ᱛᱮᱞᱟ, ᱚᱱᱚᱞᱤᱭᱟᱹ ᱨᱟᱢᱫᱟᱥ ᱴᱩᱰᱩ ᱨᱮᱥᱠᱟ, ᱠᱮᱞᱠᱟᱴᱟ ᱤᱭᱩᱱᱤᱵᱷᱟᱨᱥᱤᱴᱤ ᱠᱷᱚᱱ 1951 ᱥᱟᱞ ᱨᱮ᱾ ᱰᱚᱠᱴᱚᱨ ᱰᱚᱢᱟᱱ ᱥᱟᱦᱩ ᱥᱚᱢᱤᱨ ᱫᱚ ᱛᱤᱥ ᱫᱤᱞᱞᱤ ᱥᱟᱦᱤᱛᱛᱚ ᱮᱠᱟᱰᱮᱢᱤ ᱠᱷᱚᱱ ᱯᱟᱹᱨᱥᱤ ᱥᱚᱢᱢᱟᱱ ᱥᱤᱨᱯᱟᱹ ᱧᱟᱢ ᱟᱠᱟᱫᱟ? ᱛᱮᱞᱟ, 13 ᱥᱮᱯᱴᱮᱢᱵᱚᱨ 1998 ᱥᱟᱞ ᱨᱮ ᱧᱟᱢ ᱞᱮᱫᱟᱭ᱾ ᱢᱟᱹᱱ ᱵᱟᱫᱚᱞ ᱦᱮᱢᱵᱨᱚᱢ ᱥᱟᱦᱤᱛᱛᱚ ᱮᱠᱟᱰᱮᱢᱤ ᱱᱟᱣᱟ ᱫᱤᱞᱞᱤ ᱠᱷᱚᱱ 2007 ᱥᱟᱞ ᱨᱮ ᱪᱮᱫ ᱯᱩᱛᱷᱤ ᱵᱟᱵᱚᱫ ᱥᱤᱨᱯᱟᱹᱭ ᱧᱟᱢ ᱟᱠᱟᱫᱟᱭ? ᱛᱮᱞᱟ, ᱢᱟᱹᱱᱢᱤ ᱠᱟᱹᱦᱱᱤ ᱯᱩᱛᱷᱤ ᱠᱷᱟᱹᱛᱤᱨ᱾ ᱥᱟᱱᱛᱟᱞᱤ ᱥᱟᱦᱤᱛᱛᱚ ᱮᱠᱟᱰᱮᱢᱤ ᱫᱤᱞᱞᱤ ᱯᱟᱦᱴᱟ ᱠᱷᱚᱱ ᱫᱚᱢᱚᱭᱚᱱᱛᱤ ᱵᱮᱥᱨᱟ ᱫᱚ ᱪᱮᱫ ᱵᱟᱵᱚᱫ ᱥᱤᱨᱯᱟᱹᱭ ᱧᱟᱢ ᱞᱮᱫᱟ ᱟᱨ ᱛᱤᱱᱟᱹᱜ ᱥᱟᱞ ᱨᱮ? ᱛᱮᱞᱟ, ᱥᱟᱹᱭ ᱥᱟᱶᱦᱮᱫ ᱚᱱᱚᱬᱦᱮ ᱯᱩᱛᱷᱤ, 2009 ᱥᱟᱞ ᱨᱮ᱾ ᱤᱱᱟᱹ ᱛᱟᱭᱚᱢ ᱥᱟᱱᱛᱟᱞᱤ ᱥᱟᱦᱤᱛᱛᱚ ᱮᱠᱟᱰᱮᱢᱤ ᱱᱟᱣᱟ ᱫᱤᱞᱞᱤ ᱠᱷᱚᱱ ᱡᱚᱢᱟᱫᱟᱨ ᱠᱤᱥᱠᱩ ᱫᱚ ᱪᱮᱫ ᱯᱩᱛᱷᱤ ᱵᱟᱵᱚᱫ ᱥᱤᱨᱯᱟᱹᱭ ᱦᱟᱢᱮᱴ ᱞᱮᱫᱟ ᱟᱨ ᱛᱤᱱᱟᱹᱜ ᱥᱟᱞ ᱨᱮ? ᱛᱮᱞᱟ, ᱢᱟᱞᱟ ᱢᱩᱫᱟᱹᱢ ᱜᱟᱭᱟᱱ ᱵᱟᱵᱚᱫ, 2014 ᱥᱟᱞ ᱨᱮ᱾ ᱥᱟᱱᱛᱟᱞᱤ ᱥᱟᱦᱤᱛᱛᱚ ᱮᱠᱟᱰᱮᱢᱤ ᱱᱟᱣᱟ ᱫᱤᱞᱞᱤ ᱠᱷᱚᱱ ᱵᱷᱚᱜᱽᱞᱟ ᱥᱚᱨᱮᱱ ᱫᱚ ᱪᱮᱫ ᱯᱩᱛᱷᱤ ᱵᱟᱵᱚᱫ ᱥᱤᱨᱯᱟᱹᱭ ᱦᱟᱢᱮᱴ ᱞᱮᱫᱟ ᱟᱨ ᱛᱤᱱᱟᱹᱜ ᱥᱟᱞ ᱨᱮ? ᱛᱮᱞᱟ, ᱨᱟᱹᱦᱤ ᱨᱟᱣᱟᱜ ᱠᱟᱱ, 2010 ᱥᱟᱞ ᱨᱮ᱾ ᱥᱟᱦᱤᱛᱛᱚ ᱮᱠᱟᱰᱮᱢᱤ ᱱᱟᱣᱟ ᱫᱤᱞᱞᱤ ᱯᱟᱦᱴᱟ ᱠᱷᱚᱱ ᱥᱟᱱᱛᱟᱞᱤ ᱥᱟᱶᱦᱮᱫ ᱨᱮ ᱟᱫᱤᱛᱛᱚ ᱠᱩᱢᱟᱨ ᱢᱟᱱᱰᱤ 2011 ᱥᱟᱞ ᱨᱮ ᱪᱮᱫ ᱯᱩᱛᱷᱤ ᱵᱟᱵᱚᱫ ᱥᱤᱨᱯᱟᱹᱭ ᱦᱟᱢᱮᱴ ᱟᱠᱟᱫᱟ? ᱛᱮᱞᱟ, ᱵᱟᱧᱪᱟᱣ ᱞᱟᱹᱲᱦᱟᱹᱭ ᱚᱱᱚᱬᱦᱮ ᱯᱩᱛᱷᱤ ᱵᱟᱵᱚᱫ᱾ ᱯᱚᱥᱪᱤᱢ ᱵᱟᱝᱞᱟ ᱥᱚᱨᱠᱟᱨ ᱯᱟᱦᱴᱟ ᱠᱷᱚᱱ 2010 ᱥᱟᱞ ᱨᱮ ᱞᱟᱞ ᱥᱩᱠᱨᱟᱣ ᱳᱨᱟᱣ ᱥᱤᱨᱯᱟᱹ ᱚᱠᱚᱭᱮ ᱦᱟᱢᱮᱴ ᱟᱠᱟᱫᱟ? ᱛᱮᱞᱟ, ᱠᱟᱹᱱᱦᱩᱨᱟᱢ ᱥᱚᱨᱮᱱ᱾ 2011 ᱥᱟᱞ ᱨᱮ ᱥᱟᱹᱫᱷᱩ ᱨᱟᱢᱪᱟᱸᱫᱽ ᱢᱩᱨᱢᱩ ᱥᱢᱨᱤᱛᱤ ᱥᱤᱨᱯᱟᱹ ᱚᱠᱚᱭᱮ ᱦᱟᱢᱮᱴ ᱟᱠᱟᱫᱟ? ᱛᱮᱞᱟ, ᱡᱚᱫᱩᱱᱟᱛᱷ ᱴᱩᱰᱩ᱾ 2011 ᱥᱟᱞ ᱨᱮ ᱞᱟᱞ ᱥᱩᱠᱨᱟᱣ ᱳᱨᱟᱣ ᱥᱢᱨᱤᱛᱤ ᱥᱤᱨᱯᱟᱹ ᱚᱠᱚᱭᱮ ᱦᱟᱢᱮᱴ ᱟᱠᱟᱫᱟ? ᱛᱮᱞᱟ, ᱫᱷᱟᱱᱤ ᱠᱤᱥᱠᱩ, ᱮᱱᱮᱡ ᱥᱮᱨᱮᱧ ᱨᱮ᱾ ᱤᱱᱟᱹ ᱛᱟᱭᱚᱢ ᱠᱷᱮᱨᱣᱟᱞ ᱯᱚᱨᱚᱵᱽ ᱛᱚᱛᱛᱷᱚ ᱯᱷᱤᱞᱢ ᱫᱚ ᱛᱤᱱᱟᱹᱜ ᱥᱟᱞ ᱨᱮ ᱡᱟᱹᱛᱤᱭᱟᱹᱨᱤ ᱥᱤᱨᱯᱟᱹᱭ ᱦᱟᱢᱮᱴ ᱞᱮᱫᱟ? ᱛᱮᱞᱟ, 16 ᱮᱯᱨᱤᱞ 1999 ᱥᱟᱞ ᱨᱮ᱾ ᱰᱚᱠᱴᱚᱨ ᱰᱚᱢᱟᱱ ᱥᱟᱦᱩ ᱥᱚᱢᱤᱨ ᱛᱤᱱᱟᱹᱜ ᱥᱟᱞ ᱨᱮ ᱯᱚᱱᱰᱤᱛ ᱨᱚᱜᱷᱩᱱᱟᱛᱷ ᱢᱩᱨᱢᱩ ᱤᱱᱴᱟᱨᱱᱮᱥᱱᱟᱞ ᱮᱣᱟᱨᱰ ᱢᱟᱹᱱ ᱮ ᱛᱤᱥ ᱮ ᱧᱟᱢ ᱞᱮᱫᱟ? ᱛᱮᱞᱟ, 1999 ᱥᱟᱞ ᱨᱮ ᱧᱟᱢ ᱞᱮᱫᱟ᱾ ᱜᱟᱱᱫᱷᱤ ᱦᱤᱱᱫᱩᱥᱛᱟᱱᱤ ᱥᱟᱦᱤᱛᱛᱚ ᱥᱚᱵᱷᱟ ᱯᱟᱦᱴᱟ ᱠᱷᱚᱱ ᱚᱠᱚᱭ ᱥᱟᱱᱛᱟᱞᱤ ᱚᱱᱚᱞᱤᱭᱟᱹ ᱟᱨ ᱪᱮᱫ ᱵᱟᱵᱚᱫ 2002 ᱥᱟᱞ ᱨᱮ ᱡᱟᱹᱛᱤᱭᱟᱹᱨᱤ ᱥᱤᱨᱯᱟᱹᱭ ᱦᱟᱢᱮᱴ ᱞᱮᱫᱟ? ᱛᱮᱞᱟ, ᱱᱤᱨᱚᱱ ᱢᱩᱨᱢᱩ, ᱚᱱᱚᱬᱦᱮ ᱯᱩᱛᱷᱤ ᱫᱟᱜ ᱵᱟᱦᱟ ᱠᱷᱟᱹᱛᱤᱨ ᱥᱤᱨᱯᱟᱹᱭ ᱦᱟᱢᱮᱴ ᱞᱮᱫᱟ᱾ ᱱᱮᱠᱥᱴ ᱠᱚᱥᱪᱮᱱ, 1992 ᱥᱟᱞ ᱨᱮ ᱟᱫᱚᱨᱥᱚ ᱢᱟᱪᱮᱛ ᱞᱮᱠᱟᱛᱮ ᱚᱠᱚᱭ ᱟᱹᱫᱤᱵᱟᱹᱥᱤ ᱫᱤᱥᱚᱢ ᱜᱚᱢᱠᱮ ᱨᱟᱥᱴᱨᱚᱯᱚᱛᱤ ᱥᱤᱨᱯᱟᱹᱭ ᱦᱟᱢᱮᱴ ᱞᱮᱫᱟ? ᱛᱮᱞᱟ, ᱢᱟᱹᱱ ᱱᱟᱫᱩᱱᱤ ᱠᱤᱥᱠᱩ, ᱵᱤᱨᱵᱷᱩᱢ ᱡᱮᱞᱟ ᱠᱩᱢᱤᱭᱟᱹᱛᱚᱞ ᱯᱨᱟᱛᱷᱚᱢᱤᱠ ᱟᱥᱲᱟ ᱢᱟᱪᱮᱛ᱾ ᱫᱷᱟᱹᱨᱛᱤ ᱡᱟᱠᱟᱛ ᱥᱟᱱᱛᱟᱞᱤ ᱥᱮᱢᱞᱮᱫ ᱯᱟᱦᱴᱟ ᱠᱷᱚᱱ 1996 ᱥᱟᱞ ᱥᱤᱫᱩ ᱠᱟᱹᱱᱦᱩ ᱤᱱᱴᱟᱨᱱᱮᱥᱱᱟᱞ ᱮᱣᱟᱨᱰ ᱫᱚ ᱚᱠᱚᱭᱮ ᱦᱟᱢᱮᱴ ᱞᱮᱫᱟ? ᱛᱮᱞᱟ, ᱢᱟᱱᱚᱛᱟᱱ ᱠᱩᱥᱚᱞ ᱵᱟᱥᱠᱮ᱾ ᱮᱥᱣᱟ ᱯᱟᱦᱴᱟ ᱠᱷᱚᱱ ᱯᱚᱭᱮᱴ ᱚᱯᱷ the year 1991 ᱥᱟᱞ ᱨᱮ ᱚᱠᱚᱭ ᱥᱟᱨᱦᱟᱣ ᱮ ᱧᱟᱢ ᱟᱠᱟᱫᱟ? ᱛᱮᱞᱟ, ᱦᱚᱨᱚ ᱯᱨᱚᱥᱟᱫᱽ ᱢᱩᱨᱢᱩ᱾ ᱯᱩᱭᱞᱩ ᱛᱮ ᱞᱟᱞ ᱥᱩᱠᱨᱟ ᱳᱨᱟᱣ ᱥᱤᱨᱯᱟᱹ ᱫᱚ ᱚᱠᱚᱭ ᱥᱮᱨᱮᱧ ᱨᱩᱥᱤᱠᱟᱭ ᱦᱟᱢᱮᱴ ᱞᱮᱫᱟ? ᱛᱮᱞᱟ, ᱥᱮᱨᱮᱧ ᱨᱩᱥᱤᱠᱟ ᱮᱢᱤᱞᱤ ᱦᱮᱢᱵᱨᱚᱢ᱾ ᱪᱤᱛᱟᱹᱨ ᱜᱚᱲᱦᱚᱱᱤᱭᱟᱹ ᱠᱚ ᱞᱟᱹᱜᱤᱫ ᱯᱚᱪᱷᱤᱢ ᱵᱟᱝᱞᱟ ᱥᱚᱨᱠᱟᱨ 2002 ᱨᱮᱱᱟᱜ ᱯᱚᱱᱰᱤᱛ ᱨᱚᱜᱷᱩᱱᱟᱛᱷ ᱢᱩᱨᱢᱩ ᱥᱤᱨᱯᱟᱹ ᱫᱚ ᱯᱩᱭᱞᱩ ᱛᱮ ᱚᱠᱚᱭᱮ ᱦᱟᱢᱮᱴ ᱟᱠᱟᱫᱟ? ᱛᱮᱞᱟ, ᱥᱚᱱᱟᱛᱚᱱ ᱵᱟᱥᱠᱮ, 25,000 ᱴᱟᱠᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱦᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱨᱮ ᱟᱨᱦᱚᱸ ᱢᱤᱫᱴᱮᱱ ᱱᱟᱣᱟ ᱵᱷᱤᱰᱤᱭᱳ ᱛᱤᱧ ᱥᱮᱴᱮᱨᱚᱜᱼᱟ᱾ ᱛᱮᱦᱮᱧ ᱫᱚ ᱱᱚᱰᱮ ᱜᱤᱧ ᱢᱩᱪᱟᱹᱫᱮᱜᱼᱟ᱾ ᱥᱟᱹᱜᱩᱱ ᱡᱚᱦᱟᱨ᱾